ᱥᱟᱱᱟᱢ ᱠᱚ ᱥᱟᱹᱜᱩᱱ ᱡᱚᱦᱟᱨ᱾ ᱥᱤᱨᱡᱚᱱ ᱠᱩᱢᱟᱨ ᱢᱩᱨᱢᱩ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢ ᱮᱫ ᱯᱮᱭᱟ᱾ ᱟᱨ ᱛᱮᱦᱮᱧ ᱱᱚᱰᱮ ᱥᱤᱱᱟᱨᱤ ᱵᱮᱱᱟᱜ ᱠᱟᱱᱟ ᱦᱟᱸᱜ᱾ ᱱᱚᱣᱟ ᱫᱚ ᱵᱩᱨᱩ ᱠᱚ ᱦᱟᱱᱛᱮ, ᱵᱩᱨᱩ ᱠᱚ ᱵᱮᱱᱟᱜ ᱠᱟᱱᱟ ᱦᱟᱱᱛᱮ ᱫᱚ ᱦᱟᱸᱜ᱾ ᱟᱨ ᱱᱚᱝᱠᱟ ᱫᱚ ᱯᱩᱨᱟᱹ ᱥᱤᱱ ᱵᱮᱱᱟᱣ ᱟᱠᱟᱱᱟ᱾ ᱵᱩᱨᱩ ᱠᱚ, ᱫᱟᱨᱮ ᱱᱟᱹᱲᱤ ᱠᱚ, ᱧᱮᱞ ᱯᱮ ᱦᱟᱸᱜ ᱱᱚᱛᱮ ᱥᱤᱱ ᱠᱚ᱾ ᱚᱱᱟ ᱫᱟᱨᱮ ᱠᱚ ᱵᱮᱱᱟᱣ ᱟᱠᱟᱱᱟ ᱱᱚᱛᱮ, ᱪᱮᱬᱮ ᱠᱚᱠᱚ ᱵᱮᱱᱟᱣ ᱟᱠᱟᱱᱟ᱾ ᱟᱨ ᱱᱚᱛᱮ ᱫᱚ ᱟᱹᱣᱨᱤ ᱯᱩᱨᱟᱹᱜᱼᱟ ᱱᱚᱛᱮ ᱛᱟᱵᱚᱱ ᱫᱚ᱾ ᱦᱟᱱᱛᱮ ᱟᱹᱣᱨᱤ ᱯᱩᱨᱟᱹᱜᱼᱟ᱾ ᱱᱩᱭ ᱦᱚᱸ ᱪᱤᱞᱤ ᱠᱟᱱᱟᱭ ᱦᱟᱸᱜ, ᱧᱮᱞᱮ ᱯᱮ᱾ ᱵᱟᱨᱭᱟ ᱦᱮᱱᱟᱜ᱾ ᱰᱨᱟᱜᱚᱱ ᱛᱟᱹᱨᱩᱵ, ᱰᱨᱟᱜᱚᱱ᱾ ᱟᱨ ᱦᱟᱸᱜ ᱱᱚᱝᱠᱟ ᱛᱮ ᱦᱟᱸᱜ ᱡᱟᱦᱟᱸ ᱵᱩᱨᱩ ᱱᱚᱝᱠᱟ ᱫᱚ ᱧᱮᱞᱚᱜ ᱠᱟᱱᱟ ᱦᱟᱸᱜ, ᱚᱱᱠᱟ ᱛᱮᱫᱚ ᱦᱟᱸᱜ ᱴᱨᱮᱱ ᱵᱚ ᱫᱟᱹᱲ ᱦᱚᱪᱚᱭᱟ ᱦᱟᱸᱜ, ᱚᱱᱟ ᱫᱮᱠᱷᱟᱜᱼᱟ᱾ ᱟᱨ ᱱᱚᱣᱟ ᱴᱨᱮᱱ ᱨᱮᱱᱟᱜ ᱯᱟᱴᱨᱤ ᱠᱚᱫᱚ ᱵᱟᱭ ᱧᱮᱞᱚᱜ ᱠᱟᱱᱟ᱾ ᱯᱟᱴᱨᱤ ᱠᱚᱫᱚ ᱵᱟᱭ ᱧᱮᱞᱚᱜ ᱠᱟᱱᱟ ᱦᱟᱸᱜ, ᱜᱟᱯᱟ ᱦᱟᱸᱜ ᱧᱮᱞᱮᱭᱟᱵᱚᱱ, ᱜᱟᱯᱟ ᱵᱚ ᱫᱟᱹᱲ ᱦᱚᱪᱚᱭᱟ᱾ ᱟᱨ ᱟᱯᱮ ᱦᱚᱸ ᱱᱚᱛᱮ ᱵᱚ ᱯᱩᱨᱟᱹᱣ ᱦᱟᱸᱜ, ᱟᱨ ᱯᱩᱨᱟᱹ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱵᱷᱤᱰᱤᱭᱳ᱾ ᱟᱨ ᱢᱟ ᱠᱟᱹᱢᱤ ᱦᱚᱨᱟ ᱵᱚ ᱮᱦᱚᱵ ᱡᱟᱣᱨᱟ ᱞᱮᱜᱮ᱾ ᱦᱟᱭ, ᱱᱚᱛᱮ ᱨᱮ ᱯᱩᱨᱟᱹ ᱟᱞᱮ ᱪᱷᱩᱴᱟᱹᱣ ᱠᱟᱱᱟ, ᱟᱞᱮ ᱠᱚᱢᱤᱴᱤ ᱠᱚᱲᱟ ᱠᱚ, ᱩᱱᱠᱩ ᱡᱚᱴᱟᱣ ᱠᱚᱲᱟ, ᱟᱨ ᱦᱟᱱᱟ ᱠᱚᱨᱮ ᱫᱮᱠᱷᱟᱣ ᱠᱚᱵᱤᱱ, ᱩᱱᱠᱩ ᱟᱹᱰᱤ ᱥᱟᱸᱜᱮ ᱟᱞᱮ᱾ ᱦᱟᱱᱛᱮ ᱦᱚᱸ ᱧᱮᱞ ᱠᱚᱯᱮ, ᱦᱟᱱᱠᱩ ᱯᱩᱨᱟᱹ ᱪᱷᱩᱴᱟᱹᱣ ᱠᱟᱱᱟ ᱠᱚ᱾ ᱟᱨ ᱦᱮᱸ᱾ ᱱᱩᱭ ᱛᱟᱞᱮ ᱠᱮᱯᱴᱮᱱ, ᱱᱩᱭ᱾ ᱦᱮᱸ, ᱛᱟᱨᱟᱱ᱾ ᱱᱩᱭ ᱠᱟᱱᱟᱭ ᱦᱟᱱᱮ ᱴᱩᱰᱩ ᱠᱮᱯᱴᱮᱱ᱾ ᱤᱭᱟᱹ ᱛᱟᱞᱮ ᱫᱚ ᱵᱮᱱᱟᱣ᱾ ᱢᱟ, ᱚᱱᱟ ᱫᱚ ᱠᱚᱭᱚᱜ ᱧᱚᱜ ᱵᱤᱱ᱾ ᱢᱟ, ᱛᱤ ᱠᱟᱹᱴᱤᱡ ᱱᱚᱝᱠᱟᱭ ᱢᱮ᱾ ᱦᱳᱭ, ᱟᱹᱰᱤ ᱜᱮ, ᱟᱹᱰᱤ ᱡᱚᱵᱚᱨᱡᱚᱥᱛᱤ ᱪᱷᱩᱴᱟᱹᱣ ᱦᱚᱪᱚ ᱠᱟᱜ ᱱᱚᱝᱠᱟᱭ ᱢᱮ ᱠᱟᱹᱴᱤᱡ᱾ ᱦᱟᱭ, ᱜᱟᱭ᱾ ᱛᱚᱵᱮ ᱦᱤᱡᱩᱜ ᱛᱟᱵᱚᱱ ᱯᱮ ᱯᱚᱧᱪᱚᱢᱤ ᱯᱟᱛᱟ ᱧᱮᱞ, ᱟᱨ 26 ᱛᱟᱹᱨᱤᱠᱷ ᱠᱷᱚᱱᱟᱜ ᱮᱦᱚᱵᱚᱜ ᱠᱟᱱᱟ ᱱᱟᱦᱟᱜ᱾ ᱦᱤᱡᱩᱜ ᱛᱟᱵᱚᱱ ᱯᱮ᱾ ᱱᱤᱛᱚᱜ ᱟᱹᱣᱨᱤ ᱠᱚᱢᱯᱞᱤᱴᱚᱜᱼᱟ, ᱠᱚᱢᱯᱞᱤᱴ ᱞᱮᱱᱠᱷᱟᱱ ᱱᱟᱦᱟᱜ ᱯᱩᱨᱟᱹ ᱟᱨ ᱢᱤᱫ ᱫᱤᱱ᱾ ᱱᱚᱛᱮ ᱪᱷᱩᱴᱟᱹᱣ ᱠᱟᱱ ᱜᱮᱭᱟ ᱠᱚ᱾ ᱱᱚᱜᱼᱚᱭ ᱦᱟᱸᱜ ᱧᱮᱞ ᱯᱮ, ᱵᱩᱥᱩᱵ ᱛᱮ ᱢᱟᱲᱟᱝ ᱵᱮᱱᱟᱜ ᱠᱟᱱᱟ, ᱢᱟᱫ ᱠᱚᱛᱮ᱾ ᱟᱨ ᱦᱟᱱᱛᱮ ᱦᱟᱱᱟ ᱞᱩᱜᱽᱲᱤ ᱠᱚ ᱞᱟᱜᱟᱜ ᱠᱟᱱᱟ᱾ ᱞᱩᱜᱽᱲᱤ ᱱᱟᱦᱟᱜ ᱞᱟᱜᱟᱜ ᱞᱩᱜᱽᱲᱤ᱾ ᱟᱨ ᱤᱱᱟᱹ ᱯᱚᱨᱮ ᱱᱚᱰᱮ ᱯᱮᱱᱴ ᱦᱟᱸᱜ ᱯᱩᱨᱟᱹ ᱦᱟᱸᱜ᱾ ᱟᱨ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱚᱠᱟ ᱞᱮᱠᱟ ᱱᱚᱰᱮ ᱱᱟᱦᱟᱜ ᱵᱮᱱᱟᱜ ᱠᱟᱱᱟ᱾ ᱟᱨ ᱞᱩᱜᱽᱲᱤ ᱧᱮᱞ ᱯᱮ, ᱚᱱᱟ ᱦᱟᱥᱟ ᱨᱮ ᱦᱟᱸᱜ ᱞᱚᱦᱚᱫᱚᱜ ᱠᱟᱱᱟ, ᱢᱟᱹᱴᱭᱟᱹᱲ ᱦᱟᱥᱟ ᱨᱮ᱾ ᱡᱚᱛᱚ 10 ᱨᱩᱯᱤᱭᱟ, ᱚᱱᱟ ᱛᱟᱢᱵᱟ, ᱟᱨ ᱚᱨᱤᱡᱤᱱᱟᱞ ᱛᱟᱢᱵᱟ ᱵᱟᱞᱟ ᱫᱚ 10 ᱨᱩᱯᱤᱭᱟ ᱜᱮ᱾ ᱚᱱᱟ ᱠᱚᱫᱚ 10 ᱴᱟᱠᱟ᱾ ᱵᱟᱨᱭᱟ ᱵᱟᱨᱭᱟ ᱫᱚᱨᱠᱟᱨᱚᱜᱼᱟ᱾ ᱟᱨ ᱠᱟᱹᱴᱩ ᱫᱷᱟᱨᱟ ᱫᱚ ᱵᱟᱝᱟ? ᱚᱦᱚᱸ, ᱱᱚᱣᱟ ᱠᱷᱚᱱ ᱦᱚᱸ ᱦᱟᱞᱠᱟ ᱡᱷᱟᱹᱞ᱾ ᱦᱳᱭ ᱭᱟ, ᱚᱸᱰᱮ ᱵᱩᱥᱩᱵ ᱮᱢ ᱤᱫᱤ᱾ ᱭᱮᱥ, ᱭᱮᱥ᱾ ᱭᱮᱥ᱾ ᱱᱚᱝᱠᱟ ᱫᱚ ᱵᱟᱝᱟ, ᱦᱟᱱᱛᱮ ᱛᱟᱭᱚᱢ ᱥᱮᱫ ᱤᱭᱟᱹ ᱠᱚᱜᱼᱟ᱾ ᱨᱳᱰ ᱟᱨ 27:30 ᱦᱟᱛᱟᱣ ᱤᱧ ᱦᱚᱸ ᱛᱮᱦᱮᱧ ᱮᱯᱞᱤᱠᱮᱥᱚᱱ ᱤᱧ ᱰᱟᱞᱟᱣ ᱠᱟᱜᱼᱟ᱾ ᱢᱟᱲᱟᱝ ᱠᱷᱚᱱ ᱥᱟᱨᱟ ᱜᱟᱞᱢᱟᱨᱟᱣ ᱜᱟᱞᱢᱟᱨᱟᱣ ᱛᱮ ᱪᱮᱫ ᱵᱟᱝ ᱨᱟᱠᱟᱵ ᱠᱟᱱᱟ᱾ ᱤᱭᱟᱹ ᱦᱤᱞᱳᱜ ᱦᱟᱛᱟᱣ ᱢᱮ, 28 ᱛᱟᱹᱨᱤᱠᱷ᱾ ᱩᱱ ᱦᱤᱞᱳᱜ ᱢᱟᱢ ᱛᱟᱦᱮᱱ ᱠᱟᱱᱟ, 27 ᱛᱟᱹᱨᱤᱠᱷ ᱢᱟᱢ ᱰᱤᱭᱩᱴᱤᱭᱮᱫ ᱜᱮᱭᱟ᱾ ᱟᱨᱟᱢ ᱛᱮ ᱟᱹᱭᱩᱵ ᱛᱮᱢ ᱦᱤᱡᱩᱜ ᱠᱟᱱᱟ, 6 ᱵᱟᱡᱮ ᱛᱮ᱾ ᱟᱨ ᱪᱮᱫ ᱮᱢ ᱪᱤᱠᱟᱹᱭᱟ ᱦᱟᱸᱜ? 6 ᱵᱟᱡᱮ ᱛᱮ ᱦᱤᱡᱩᱜ ᱢᱮ᱾ ᱟᱨᱟᱢ ᱥᱮ ᱦᱟᱸᱜ ᱛᱟᱵᱚᱱ ᱟᱵᱚᱣᱟᱜ᱾ ᱫᱚᱥᱟᱨ ᱦᱤᱞᱳᱜ᱾ ᱦᱮᱸ᱾ ᱵᱟᱠᱷᱟᱱ ᱩᱱ ᱦᱤᱞᱳᱜ ᱜᱮ ᱪᱷᱩᱴᱤ ᱦᱟᱛᱟᱣ ᱢᱮ᱾ ᱟᱨ ᱫᱚᱥᱟᱨ ᱦᱤᱞᱳᱜ ᱥᱮᱭ ᱰᱤᱭᱩᱴᱤ ᱪᱟᱞᱟᱣ ᱦᱩᱭᱩᱜ ᱛᱟᱢᱟ ᱥᱮᱛᱟᱜ ᱨᱮ᱾ ᱧᱤᱫᱟᱹ ᱵᱮᱸᱜᱮᱫ ᱠᱟᱛᱮ᱾ ᱜᱷᱚᱱᱴᱟ ᱜᱟᱱ᱾ ᱰᱤᱥᱴᱟᱵ ᱠᱮᱫ 2 ᱜᱷᱚᱱᱴᱟ ᱵᱟ, ᱩᱱᱟᱹᱜ ᱚᱱᱠᱟ ᱞᱮ ᱠᱟᱹᱢᱤᱭᱟ ᱥᱮ᱾ ᱞᱮᱠᱟᱱᱟᱜ ᱠᱚ ᱟᱹᱜᱩ ᱠᱟᱜ ᱠᱤᱱ᱾ ᱮ ᱵᱟᱹᱭᱴᱷᱩ᱾ ᱟᱱᱚᱱ ᱤᱫᱤᱭᱮᱢ ᱠᱟᱛᱷᱟ ᱠᱟᱱᱟ᱾ ᱩᱱᱤ ᱰᱨᱮᱜᱚᱱ ᱢᱮᱱᱟᱜ᱾ ᱥᱯᱟᱨᱠᱤᱝ ᱠᱟᱱᱟ᱾ ᱢᱟ ᱚᱨᱮᱜᱼᱟ᱾ ᱱᱚᱛᱮ ᱨᱮ ᱤᱭᱟᱹᱜ ᱠᱟᱱᱟ ᱠᱚ᱾ ᱟᱪᱪᱷᱟ, ᱤᱭᱟᱹᱭᱟ᱾ ᱪᱮᱫ ᱠᱚ ᱞᱟᱹᱭᱟ? अभी ठीक कर देता हूँ।